ᱢᱟᱦᱟᱥᱚᱭ ᱛᱤᱱᱟᱹᱜ ᱠᱚ ᱛᱟᱦᱮᱸ ᱠᱟᱱ, ᱩᱱᱠᱩ ᱫᱚ ᱛᱤᱦᱤᱧ ᱫᱷᱟᱹᱵᱤᱡ ᱢᱟᱱᱮ ᱱᱚᱣᱟ ᱥᱠᱩᱞ ᱨᱮ ᱡᱟᱦᱟᱸ ᱛᱟᱦᱮᱸ ᱠᱟᱱᱟ᱾ ᱱᱚᱣᱟ ᱫᱚ ᱟᱞᱮ ᱡᱤᱛᱯᱩᱨ ᱱᱮᱯᱟᱞᱯᱟᱲᱟ ᱟᱨ ᱫᱚᱠᱠᱷᱤᱱ ᱱᱟᱜᱚᱨᱵᱟᱲᱤ ᱱᱮᱯᱟᱞᱯᱟᱲᱟ᱾ ᱵᱟᱝ ᱦᱩᱭ ᱞᱮᱱ ᱠᱷᱟᱱ ᱟᱞᱮ ᱰᱚᱠᱴᱚᱨ ᱥᱮ ᱤᱧᱡᱤᱱᱤᱭᱟᱨ ᱥᱮ ᱚᱱᱠᱟᱱ ᱞᱟᱦᱟ IAS officer ᱚᱱᱠᱟ ᱡᱩᱫᱤ ᱦᱚᱲ ᱡᱟᱹᱨᱩᱲ ᱤᱭᱟᱹ ᱠᱷᱟᱡ ᱫᱚ ᱟᱞᱮ ᱥᱠᱩᱞ ᱜᱮ ᱱᱚᱰᱮ ᱵᱟᱹᱱᱩᱜᱼᱟ᱾ ᱛᱮᱦᱮᱧ ᱚᱱᱠᱟ ᱠᱷᱟᱡ ᱦᱩᱭᱩᱜ ᱠᱚ ᱚᱠᱟ ᱠᱷᱚᱱ? ᱥᱤᱠᱠᱷᱟ ᱞᱮ ᱧᱟᱢᱟ ᱚᱠᱟ ᱠᱷᱚᱱ? ᱵᱟᱰᱟᱭ ᱜᱮᱭᱟᱵᱚᱱ ᱚᱞᱚᱜ ᱯᱟᱲᱦᱟᱜ ᱫᱚ ᱟᱹᱰᱤ ᱞᱟᱹᱠᱛᱤᱭᱟᱱ ᱡᱤᱱᱤᱥ ᱠᱟᱱᱟ ᱟᱨ ᱱᱚᱣᱟ ᱫᱚ ᱟᱹᱰᱤ ᱤᱢᱯᱚᱨᱴᱮᱱᱴ ᱜᱮᱭᱟ ᱟᱵᱚᱣᱟᱜ ᱡᱚᱛᱚ ᱦᱚᱲᱟᱜ ᱞᱟᱭᱤᱯᱷ ᱨᱮ᱾ ᱚᱞ ᱯᱟᱲᱦᱟᱣ ᱵᱮᱜᱚᱨ ᱛᱮ ᱛᱮᱦᱮᱧ ᱱᱚᱣᱟ ᱫᱷᱟᱹᱨᱛᱤ ᱨᱮ ᱛᱟᱦᱮᱸ ᱫᱚ, ᱟᱨ ᱚᱱᱟ ᱠᱟᱛᱷᱟ ᱥᱟᱱᱟᱢ ᱦᱚᱲ ᱠᱚ ᱞᱟᱹᱭ ᱟᱹᱜᱩ ᱟᱠᱟᱫᱼᱟ᱾ ᱱᱚᱝᱠᱟᱱ ᱠᱟᱛᱷᱟ ᱠᱚ ᱞᱟᱹᱭ ᱟᱹᱜᱩ ᱟᱠᱟᱫᱼᱟ, ᱚᱞ ᱯᱟᱲᱦᱟᱣ ᱥᱮᱬᱟ ᱡᱚᱝ ᱢᱮ, ᱪᱮᱫᱟᱜ ᱡᱮ ᱱᱚᱣᱟ ᱫᱷᱟᱹᱨᱛᱤ ᱨᱮ ᱟᱹᱰᱤ ᱜᱟᱱ ᱚᱞ ᱯᱟᱲᱦᱟᱣ ᱟᱹᱠᱤᱞ ᱜᱮᱭᱟᱱᱟᱱ ᱦᱚᱲ ᱠᱚ ᱞᱟᱦᱟᱭᱮᱱᱟ᱾ ᱟᱨ ᱚᱱᱟ ᱞᱮᱠᱟᱛᱮ ᱱᱤᱛᱚᱜ ᱚᱞ ᱯᱟᱲᱦᱟᱣ ᱵᱮᱜᱚᱨ ᱛᱮ ᱱᱤᱭᱟᱹ ᱚᱠᱛᱮ ᱨᱮ ᱥᱮ ᱱᱤᱭᱟᱹ ᱡᱤᱵᱚᱱ ᱨᱮ ᱱᱚᱣᱟ ᱫᱷᱟᱹᱨᱛᱤ ᱨᱮ ᱛᱟᱦᱮᱱ ᱤᱪᱪᱷᱟᱹ ᱜᱮᱭᱟ᱾ ᱥᱟᱱᱟᱢ ᱠᱚ ᱨᱚᱲ ᱟᱹᱜᱩ ᱟᱠᱟᱫ ᱠᱚ, ᱞᱟᱹᱭ ᱟᱹᱜᱩ ᱟᱠᱟᱫᱼᱟ, ᱟᱹᱰᱤ ᱞᱮᱠᱟᱱ ᱥᱚᱢᱟᱡᱽ ᱥᱩᱥᱟᱹᱨᱤᱭᱟᱹ ᱠᱚ ᱡᱟᱣᱜᱮ ᱪᱮᱫ ᱡᱚᱝ ᱡᱟᱹᱨᱩᱲᱟ ᱟᱨ ᱟᱹᱰᱤ ᱠᱩᱨᱩᱢᱩᱴᱩᱭ ᱫᱚᱦᱚᱭ ᱞᱟᱜᱟᱜᱼᱟ᱾ ᱟᱨ ᱚᱱᱟ ᱵᱟᱵᱚᱛ ᱨᱮ ᱟᱹᱰᱤ ᱜᱟᱱ ᱢᱤᱴᱤᱝ ᱥᱮ ᱜᱟᱞᱢᱟᱨᱟᱣ ᱥᱮ ᱥᱚᱵᱷᱟ ᱠᱚᱨᱮ ᱱᱚᱣᱟ ᱠᱟᱛᱷᱟ ᱠᱚ ᱞᱟᱹᱭ ᱟᱹᱜᱩ ᱟᱠᱟᱫᱼᱟ, ᱚᱞ ᱯᱟᱲᱦᱟᱣ ᱫᱚ ᱟᱹᱰᱤ ᱜᱟᱱ ᱞᱟᱹᱠᱛᱤ ᱜᱮ ᱢᱮᱱᱟᱜᱼᱟ, ᱪᱮᱫ ᱡᱚᱝ ᱞᱟᱜᱟᱜᱼᱟ᱾ ᱟᱨ ᱚᱱᱟ ᱠᱷᱟᱹᱛᱤᱨ ᱥᱚᱨᱠᱟᱨᱤ ᱵᱤᱵᱷᱟᱜᱽ ᱥᱮ ᱥᱚᱨᱠᱟᱨᱤ ᱯᱟᱦᱴᱟ ᱥᱮᱫ ᱠᱷᱚᱱ ᱦᱚᱸ ᱚᱱᱟ ᱚᱞ ᱯᱟᱲᱦᱟᱣ ᱵᱟᱵᱚᱛ ᱟᱹᱰᱤ ᱜᱟᱱ ᱠᱩᱨᱩᱢᱩᱴᱩ ᱠᱚ ᱫᱚᱦᱚ ᱟᱠᱟᱫᱼᱟ᱾ ᱢᱮᱱᱠᱷᱟᱱ ᱱᱚᱣᱟ ᱚᱞ ᱯᱟᱲᱦᱟᱣ ᱠᱩᱨᱩᱢᱩᱴᱩ ᱡᱟᱦᱟᱸ ᱵᱮᱵᱚᱥᱛᱷᱟ ᱡᱟᱦᱟᱸ ᱠᱚ ᱫᱚᱦᱚ ᱟᱠᱟᱫ, ᱚᱠᱟ ᱨᱮᱠᱚ ᱠᱷᱟᱴᱟᱣ ᱮᱫᱟ ᱥᱮ ᱛᱤᱱ ᱥᱚᱢᱚᱭ ᱠᱚ ᱠᱷᱟᱴᱟᱣ ᱮᱫᱟ? ᱪᱮᱫᱟᱜ ᱥᱮ ᱱᱚᱣᱟ ᱵᱟᱵᱚᱛ ᱨᱮ ᱢᱤᱫ ᱨᱤᱯᱳᱨᱴ ᱤᱧ ᱧᱮᱞ ᱦᱚᱪᱚ ᱵᱚᱱᱟ᱾ ᱟᱥᱟᱢ ᱯᱚᱱᱚᱛ ᱪᱤᱨᱟᱝ ᱡᱮᱞᱟ ᱜᱩᱨᱩᱵᱟᱥᱟ BCDC ᱞᱟᱛᱟᱨ ᱡᱤᱛᱯᱩᱨ ᱟᱛᱳ ᱨᱮ, ᱢᱮᱱᱠᱷᱟᱱ ᱛᱤᱦᱤᱧ ᱦᱟᱹᱨᱤᱡ ᱨᱮ ᱥᱚᱨᱠᱟᱨᱤ ᱵᱷᱟᱵᱮ ᱢᱤᱫ LP school ᱦᱚᱸ ᱵᱟᱹᱱᱩᱜᱼᱟ᱾ ᱟᱨ ᱚᱱᱟᱛᱮ ᱚᱸᱰᱮᱱ ᱠᱚ ᱜᱤᱫᱽᱨᱟᱹ 2 ᱠᱤᱞᱳᱢᱤᱴᱟᱨ ᱠᱷᱚᱱ ᱮᱦᱚᱵ ᱠᱟᱛᱮ 5 ᱠᱤᱞᱳᱢᱤᱴᱟᱨ ᱦᱟᱹᱵᱤᱡ ᱥᱠᱩᱞ ᱠᱚ ᱪᱟᱞᱟᱜ ᱠᱟᱱᱟ᱾ ᱱᱚᱣᱟ ᱠᱟᱛᱷᱟ ᱟᱛᱳ ᱦᱚᱲ ᱠᱚ ᱞᱟᱹᱭ ᱮᱫᱟ᱾ ᱟᱫᱚ ᱥᱟᱱᱟᱢ ᱠᱚᱵᱚᱱ ᱵᱟᱰᱟᱭ ᱜᱮᱭᱟ ᱵᱟᱝᱢᱟ ᱥᱚᱨᱠᱟᱨ ᱯᱟᱦᱴᱟ ᱥᱮᱫ ᱠᱷᱚᱱ ᱟᱹᱰᱤ ᱜᱟᱱ ᱥᱩᱵᱤᱫᱷᱟ ᱦᱮᱱᱟᱜᱼᱟ, ᱟᱛᱳ ᱟᱛᱳ ᱥᱠᱩᱞ ᱮ ᱮᱢᱟᱣ ᱠᱚᱣᱟ᱾ ᱥᱚᱨᱠᱟᱨ ᱚᱱᱟ ᱵᱟᱵᱚᱛ ᱨᱮ ᱟᱹᱰᱤ ᱜᱟᱱ ᱥᱩᱵᱤᱫᱷᱟᱭ ᱮᱢ ᱟᱠᱟᱫᱼᱟ᱾ ᱢᱮᱱᱠᱷᱟᱱ ᱡᱤᱛᱯᱩᱨ ᱟᱛᱳ ᱨᱮ ᱱᱚᱣᱟ ᱥᱩᱵᱤᱫᱷᱟ ᱫᱚ ᱚᱠᱚ? ᱟᱠᱚ ᱟᱛᱳ ᱨᱮ ᱥᱠᱩᱞ ᱵᱟᱝ ᱠᱷᱟᱹᱛᱤᱨ 5-7 ᱠᱤᱞᱳᱢᱤᱴᱟᱨ ᱥᱟᱺᱜᱤᱧ ᱠᱚ ᱪᱟᱞᱟᱜ ᱠᱟᱱᱟ, ᱚᱱᱟ ᱦᱚᱸ LP school. ᱵᱟᱰᱟᱭ ᱜᱮᱭᱟᱵᱚᱱ ᱛᱤᱱ ᱛᱤᱛᱨᱤᱡ ᱜᱤᱫᱽᱨᱟᱹ ᱠᱚ ᱪᱟᱞᱟᱜᱼᱟ LP school ᱨᱮ᱾ ᱟᱨ ᱚᱱᱟ ᱠᱷᱟᱹᱛᱤᱨ ᱛᱤᱦᱤᱧ ᱚᱸᱰᱮᱱ ᱠᱚ ᱟᱹᱛᱩ ᱦᱚᱲ, ᱢᱮᱱᱫᱚ ᱡᱤᱛᱯᱩᱨ ᱟᱹᱛᱩ ᱨᱮᱱ ᱦᱚᱲ, ᱟᱥᱟᱢ ᱥᱚᱨᱠᱟᱨ ᱟᱨ BTR ᱥᱚᱨᱠᱟᱨ ᱠᱷᱚᱱ ᱫᱟᱹᱵᱤ ᱠᱚ ᱨᱟᱠᱟᱵ ᱟᱠᱟᱫᱼᱟ, ᱡᱮᱢᱚᱱ ᱟᱹᱰᱤ ᱩᱥᱟᱹᱨᱟ ᱚᱱᱟ ᱟᱹᱛᱩ ᱨᱮ LP school ᱦᱩᱭᱩᱜ ᱢᱟ ᱥᱚᱨᱠᱟᱨᱤ ᱵᱷᱟᱵᱮ᱾ ᱟᱨ ᱚᱱᱟᱛᱮ ᱵᱟᱨ ᱵᱟᱨ ᱛᱤᱦᱤᱧ ᱩᱱᱤ ᱠᱚ ᱱᱮᱦᱚᱨᱟᱭ ᱠᱟᱱᱟ, ᱟᱥᱟᱢ ᱨᱮᱱ ᱪᱤᱯ ᱢᱤᱱᱤᱥᱴᱟᱨ ᱰᱚᱠᱴᱚᱨ ᱦᱤᱢᱚᱱᱛᱚ ᱵᱤᱥᱣᱟ ᱥᱚᱨᱢᱟ, ᱱᱮᱦᱚᱨᱟᱭ ᱠᱟᱱᱟ ᱠᱚ ᱟᱹᱰᱤ ᱩᱥᱟᱹᱨᱟ ᱛᱮ ᱡᱮᱢᱚᱱ ᱟᱞᱮ ᱴᱚᱞᱟ ᱨᱮ ᱥᱠᱩᱞ ᱦᱩᱭᱩᱜ ᱢᱟ᱾ ᱫᱮᱞᱟ ᱱᱚᱣᱟ ᱨᱮᱱᱟᱜ ᱢᱤᱫ ᱨᱤᱯᱳᱨᱴ ᱤᱧ ᱧᱮᱞ ᱦᱚᱪᱚ ᱵᱚᱱᱟ᱾ ᱤᱧ ᱫᱚ ᱱᱚᱣᱟ ᱜᱤᱧ ᱢᱮᱱ ᱦᱚᱪᱚᱭᱮᱫᱟ, ᱢᱟᱱᱮ ᱟᱞᱮ ᱱᱚᱣᱟ ᱱᱚᱰᱮ ᱛᱤᱦᱤᱧ ᱞᱮ ᱠᱟᱹᱢᱤ ᱠᱟᱱᱟ, ᱱᱚᱣᱟ ᱫᱚ ᱟᱞᱮ ᱡᱤᱛᱯᱩᱨ ᱱᱮᱯᱟᱞᱯᱟᱲᱟ ᱟᱨ ᱫᱚᱠᱠᱷᱤᱱ ᱱᱟᱜᱚᱨᱵᱟᱲᱤ ᱱᱮᱯᱟᱞᱯᱟᱲᱟ ᱛᱟᱞᱟ ᱨᱮᱱᱟᱜ ᱥᱠᱩᱞ ᱠᱟᱱᱟ᱾ ᱛᱚ ᱛᱤᱦᱤᱧ ᱱᱚᱣᱟ ᱞᱮ ᱡᱩᱛᱮᱫ ᱠᱟᱱ ᱫᱚ ᱟᱞᱮ ᱱᱚᱰᱮ ᱥᱠᱩᱞ ᱛᱤᱦᱤᱧ ᱦᱟᱹᱨᱤᱡ ᱛᱮ ᱥᱚᱨᱠᱟᱨ ᱵᱟᱝ ᱦᱩᱭ ᱠᱟᱱᱟ, ᱥᱚᱨᱠᱟᱨᱤ ᱵᱟᱝ ᱦᱩᱭ ᱠᱟᱱ ᱵᱤᱥᱚᱭ ᱛᱮ ᱛᱮᱦᱮᱧ ᱟᱞᱮ ᱱᱚᱰᱮ ᱞᱮ ᱡᱩᱛ ᱞᱟᱹᱜᱤᱫ ᱞᱮ ᱡᱚᱛᱚ ᱨᱟᱡᱽᱡᱚ ᱜᱮ ᱢᱤᱞᱟᱹᱣ ᱠᱟᱛᱮ ᱡᱩᱡᱩᱛ ᱞᱟᱹᱜᱤᱫ ᱞᱮ ᱫᱷᱩᱨᱟᱹᱣ ᱠᱟᱱᱟ᱾ ᱛᱚ ᱛᱮᱦᱮᱧ ᱦᱟᱹᱨᱤᱡ ᱛᱮ ᱥᱚᱨᱠᱟᱨ ᱟᱞᱮ ᱥᱠᱩᱞ ᱵᱟᱭ ᱮᱢ ᱠᱟᱣᱟᱫ ᱞᱮᱭᱟ, ᱥᱚᱨᱠᱟᱨᱤ ᱥᱠᱩᱞ ᱵᱟᱠᱚ ᱮᱢ ᱠᱟᱣᱟᱫ ᱞᱮᱭᱟ ᱠᱷᱟᱹᱛᱤᱨ ᱛᱮ᱾ ᱛᱚ ᱛᱮᱦᱮᱧ ᱦᱟᱹᱨᱤᱡ ᱛᱮ ᱯᱨᱟᱭᱵᱷᱮᱴ ᱥᱠᱩᱞ ᱪᱟᱞᱟᱜ ᱠᱟᱱᱟ᱾ ᱛᱚ ᱚᱱᱟᱛᱮ ᱟᱞᱮ ᱞᱮᱠᱟ ᱛᱮᱜᱮ ᱛᱮᱦᱮᱧ ᱫᱚᱞᱮ ᱡᱩᱛ᱾ ᱜᱤᱫᱽᱨᱟᱹ ᱛᱮᱦᱮᱧ ᱠᱷᱚᱱ ᱱᱚᱰᱮ ᱠᱷᱚᱱ ᱢᱚᱴᱟᱢᱩᱴᱤ 2 ᱠᱤᱞᱳᱢᱤᱴᱟᱨ ᱡᱤᱞᱤᱧ ᱨᱮ ᱥᱠᱩᱞ ᱢᱮᱱᱟᱜᱼᱟ, ᱚᱱᱟ ᱫᱚᱠᱚ ᱢᱮᱛᱟᱜᱼᱟ ᱩᱛᱛᱚᱨ ᱱᱟᱜᱽᱫᱚᱞᱵᱟᱲᱤ, ᱟᱨ ᱱᱟᱛᱮ ᱢᱮᱱᱟᱜᱼᱟ ᱜᱩᱨᱩᱵᱟᱥᱟ ᱨᱮ᱾ ᱛᱚ ᱚᱸᱰᱮ ᱠᱚ ᱪᱟᱞᱟᱜ ᱠᱟᱱᱟ ᱛᱟᱲᱟᱢ ᱛᱮ ᱜᱤᱫᱽᱨᱟᱹ᱾ ᱛᱚ ᱚᱸᱰᱮ ᱢᱮᱱᱟᱜᱼᱟ 5 ᱠᱤᱞᱳᱢᱤᱴᱟᱨ, ᱱᱟᱛᱮ ᱢᱮᱱᱟᱜᱼᱟ 2 ᱠᱤᱞᱳᱢᱤᱴᱟᱨ᱾ ᱛᱚᱵᱮ ᱵᱟᱰᱟᱭ ᱞᱮᱠᱟᱛᱮ ᱢᱮᱱᱟᱜᱼᱟ ᱵᱚᱞᱮ 1 ᱠᱤᱞᱳᱢᱤᱴᱟᱨ ᱵᱷᱤᱛᱨᱤ ᱨᱮ ᱢᱤᱫᱴᱮᱡ ᱥᱠᱩᱞ ᱛᱟᱦᱮᱱ ᱡᱟᱹᱨᱩᱲᱟ, ᱢᱮᱱᱠᱷᱟᱱ ᱛᱮᱦᱮᱧ ᱦᱟᱹᱨᱤᱡ ᱛᱮ ᱥᱚᱨᱠᱟᱨ ᱟᱞᱮ ᱱᱚᱰᱮ ᱵᱟᱭ ᱵᱮᱸᱜᱮᱫ ᱠᱟᱣᱟᱫ ᱞᱮᱭᱟ᱾ ᱟᱞᱮ ᱫᱚᱞᱮ ᱢᱮᱱᱫᱟ ᱡᱮᱢᱚᱱ ᱥᱠᱩᱞ ᱱᱚᱰᱮ ᱦᱩᱭᱩᱜ ᱛᱟᱞᱮ ᱢᱟ᱾ ᱧᱩᱛᱩᱢ ᱫᱚ ᱨᱟᱢ ᱵᱟᱥᱠᱮ᱾ ᱤᱧ ᱫᱚ ᱥᱠᱩᱞ ᱵᱤᱥᱚᱭ ᱛᱮ ᱱᱚᱣᱟ ᱜᱤᱧ ᱢᱮᱱ ᱠᱮᱭᱟ ᱡᱮ ᱟᱞᱮ ᱱᱚᱜᱼᱚᱭ ᱛᱮᱦᱮᱧ ᱩᱱᱟᱹᱜ ᱫᱤᱱ ᱠᱷᱚᱱ ᱥᱠᱩᱞ ᱪᱟᱞᱟᱣ ᱦᱤᱡᱩᱜ ᱠᱟᱱᱟ, ᱠᱤᱱᱛᱩ ᱱᱤᱛ ᱫᱷᱟᱹᱵᱤᱡ ᱛᱮ ᱥᱚᱨᱠᱟᱨ ᱵᱟᱭ ᱵᱮᱸᱜᱮᱫ ᱠᱟᱜᱼᱟ᱾ ᱟᱨ ᱱᱚᱜᱼᱚ ᱚᱱᱟ ᱠᱷᱟᱹᱛᱤᱨ ᱛᱮᱜᱮ ᱟᱞᱮ ᱱᱚᱜᱼᱚᱭ ᱱᱤᱛᱚᱜ ᱛᱤᱱᱟᱹᱜ ᱨᱟᱡᱽᱡᱚ ᱦᱚᱲ ᱞᱮ ᱞᱟᱹᱜᱤᱭᱟᱹ ᱯᱟᱲᱟᱣ ᱠᱟᱱᱟ ᱥᱠᱩᱞ ᱞᱟᱹᱜᱤᱫ ᱛᱮ, ᱡᱩᱛ ᱞᱟᱹᱜᱤᱫ᱾ ᱟᱨ ᱢᱤᱫᱴᱮᱡ ᱫᱚ ᱦᱩᱭᱩᱜ ᱠᱟᱱᱟ, ᱜᱤᱫᱽᱨᱟᱹ ᱟᱹᱰᱤ ᱥᱟᱺᱜᱤᱧ ᱠᱚ ᱪᱟᱞᱟᱜ ᱠᱟᱱ ᱛᱟᱞᱮᱭᱟ᱾ ᱱᱚᱸᱰᱮ ᱠᱷᱚᱱ ᱵᱤᱪ ᱠᱚᱢ 2 ᱠᱤᱞᱳᱢᱤᱴᱟᱨ ᱥᱟᱺᱜᱤᱧ ᱨᱮ᱾ ᱛᱚ ᱱᱚᱝᱠᱟᱛᱮ ᱰᱟᱦᱟᱨ ᱦᱚᱸ ᱥᱩᱨ ᱜᱮᱭᱟ, ᱟᱨ ᱚᱱᱟ ᱰᱟᱦᱟᱨ ᱨᱮ ᱜᱤᱫᱽᱨᱟᱹ ᱜᱟᱹᱰᱤ ᱛᱮ ᱴᱚᱠᱚᱨ ᱦᱚᱸᱠᱚ ᱦᱩᱭ ᱫᱟᱲᱮᱭᱟᱜᱼᱟ᱾ ᱚᱱᱟ ᱠᱷᱟᱹᱛᱤᱨ ᱥᱚᱨᱠᱟᱨ ᱴᱷᱮᱱ ᱱᱚᱣᱟ ᱜᱮ ᱱᱮᱦᱚᱨᱤᱧ ᱫᱚᱦᱚᱭᱮᱫᱟ, ᱥᱚᱨᱠᱟᱨ ᱴᱷᱮᱱ ᱱᱤᱭᱟᱹ ᱜᱮ ᱱᱮᱦᱚᱨᱤᱧ ᱫᱚᱦᱚᱭᱮᱫᱟ, ᱵᱚᱞᱮ ᱥᱠᱩᱞ ᱡᱟᱛᱮ ᱟᱹᱰᱤ ᱩᱥᱟᱹᱨᱟ ᱜᱮ ᱦᱩᱭ ᱜᱮᱨᱦᱮᱱᱚᱜ ᱛᱟᱞᱮ ᱢᱟ᱾ ᱜᱷᱟᱨᱚᱸᱡᱽ ᱨᱮᱜᱮ ᱜᱤᱫᱽᱨᱟᱹ ᱚᱞᱚᱜ ᱯᱟᱲᱦᱟᱜ ᱦᱩᱭᱩᱜ ᱡᱟᱹᱨᱩᱲᱟ᱾ ᱟᱨ ᱚᱱᱟ ᱞᱮᱠᱟᱛᱮ ᱡᱩᱫᱤ ᱥᱠᱩᱞ ᱜᱮ ᱵᱟᱝ ᱛᱟᱦᱮᱱ ᱛᱟᱞᱮ ᱠᱷᱟᱡ, ᱛᱚ ᱟᱞᱮ ᱥᱤᱠᱠᱷᱟ ᱞᱮ ᱧᱟᱢᱟ ᱚᱠᱟ ᱠᱷᱚᱱ? ᱚᱱᱟᱜᱮ ᱥᱚᱨᱠᱟᱨ ᱴᱷᱮᱡ, ᱟᱥᱟᱢ ᱥᱚᱨᱠᱟᱨ ᱟᱨ BTR ᱥᱚᱨᱠᱟᱨ ᱴᱷᱮᱡ ᱞᱮ ᱱᱮᱦᱚᱨᱚᱜ ᱠᱟᱱᱟ, ᱡᱟᱛᱮ ᱟᱹᱰᱤ ᱩᱥᱟᱹᱨᱟ ᱜᱮ ᱱᱚᱣᱟ ᱠᱟᱹᱢᱤ ᱧᱮᱞ ᱛᱟᱞᱮ ᱢᱟ᱾ ᱫᱚ ᱱᱤᱭᱟᱹ ᱜᱮ ᱵᱚᱞᱮ ᱥᱠᱩᱞ ᱵᱟᱝ ᱦᱩᱭ ᱞᱮᱱ ᱠᱷᱟᱡ ᱟᱞᱮ ᱰᱚᱠᱴᱚᱨ ᱥᱮ ᱤᱧᱡᱤᱱᱤᱭᱟᱨ ᱥᱮ ᱚᱱᱠᱟᱱ ᱞᱟᱦᱟ IAS officer ᱚᱱᱠᱟ ᱡᱩᱫᱤ ᱦᱚᱲ ᱡᱟᱹᱨᱩᱲ ᱤᱭᱟᱹ ᱠᱷᱟᱡ ᱫᱚ ᱟᱞᱮ ᱥᱠᱩᱞ ᱜᱮ ᱱᱚᱰᱮ ᱵᱟᱹᱱᱩᱜᱼᱟ᱾ ᱛᱮᱦᱮᱧ ᱚᱱᱠᱟ ᱠᱷᱟᱡ ᱦᱩᱭᱩᱜ ᱠᱚ ᱚᱠᱟ ᱠᱷᱚᱡ? ᱥᱤᱠᱠᱷᱟ ᱞᱮ ᱧᱟᱢᱟ ᱚᱠᱟ ᱠᱷᱚᱱ? ᱚᱱᱟ ᱜᱮᱞᱮ ᱢᱮᱱᱫᱟ᱾ ᱚᱱᱟ ᱤᱭᱟᱹᱛᱮ ᱟᱞᱮ ᱞᱮ ᱫᱟᱹᱵᱤᱭᱮᱫᱟ ᱵᱚᱞᱮ ᱥᱚᱨᱠᱟᱨ ᱴᱷᱮᱱ ᱡᱟᱛᱮ ᱟᱹᱰᱤ ᱩᱥᱟᱹᱨᱟ ᱜᱮ ᱱᱚᱣᱟᱭ ᱧᱮᱞ ᱛᱟᱞᱮ ᱢᱟ᱾ ᱚᱱᱟᱜᱮ ᱥᱚᱨᱠᱟᱨ ᱴᱷᱮᱱ, ᱟᱥᱟᱢ ᱥᱚᱨᱠᱟᱨ ᱟᱨ BTR ᱥᱚᱨᱠᱟᱨ ᱴᱷᱮᱱ ᱞᱮ ᱱᱮᱦᱚᱨᱚᱜ ᱠᱟᱱᱟ ᱡᱟᱛᱮ ᱟᱹᱰᱤ ᱩᱥᱟᱹᱨᱟ ᱟᱞᱮᱭᱟᱜ ᱥᱠᱩᱞ ᱮ ᱧᱮᱞ ᱡᱩᱛ ᱛᱟᱞᱮ ᱢᱟ᱾ ᱢᱩᱨᱢᱩ ᱠᱟᱱ ᱛᱤᱧᱟᱹ᱾ ᱟᱹᱛᱩ? ᱟᱹᱛᱩ ᱡᱤᱛᱯᱩᱨ ᱠᱟᱱ ᱛᱤᱧᱟᱹ᱾ ᱱᱚᱰᱮ non resident special training center ᱠᱟᱱᱟ᱾ ᱯᱨᱚᱛᱷᱚᱢ ᱛᱟᱦᱮᱸ ᱠᱟᱱᱟ SSK centre. SK centre ᱨᱮ ᱢᱚᱴᱟᱢᱩᱴᱤ 2009 ᱠᱷᱚᱱ ᱤᱧ ᱪᱟᱞᱟᱣ ᱟᱹᱜᱩ ᱠᱟᱫᱟ᱾ ᱟᱨ ᱛᱟᱦᱮᱸ ᱠᱟᱱᱟ, ᱞᱟᱦᱟᱛᱮ ᱛᱟᱦᱮᱸ ᱠᱟᱱᱟ ᱢᱟᱱᱮ ᱵᱷᱮᱱᱥᱟᱨ ᱞᱮᱠᱟᱛᱮ ᱥᱠᱩᱞ, 81 ᱠᱷᱚᱱ ᱛᱟᱦᱮᱸ ᱠᱟᱱᱟ᱾ ᱟᱫᱚ 81 ᱠᱷᱚᱱ ᱢᱟᱦᱟᱥᱚᱭ ᱛᱤᱱᱟᱹᱜ ᱠᱚ ᱛᱟᱦᱮᱸ ᱠᱟᱱ, ᱩᱱᱠᱩ ᱫᱚ ᱛᱤᱦᱤᱧ ᱫᱷᱟᱹᱵᱤᱡ ᱢᱟᱱᱮ ᱱᱚᱣᱟ ᱥᱠᱩᱞ ᱨᱮ ᱡᱟᱦᱟᱱ ᱫᱟᱭᱤᱛᱛᱚ ᱵᱟᱠᱚ ᱦᱟᱛᱟᱣ ᱞᱮᱫᱟ᱾ ᱚᱱᱟ ᱞᱮᱠᱟᱛᱮ ᱥᱠᱩᱞ ᱜᱚᱡ ᱞᱮᱱᱟ᱾ ᱜᱚᱡ ᱞᱮᱱ ᱛᱮ ᱵᱟᱵᱚᱫ ᱛᱮ ᱱᱚᱣᱟ ᱥᱠᱩᱞ ᱤᱧ ᱱᱚᱣᱟᱧ ᱡᱮᱣᱮᱫ ᱨᱩᱣᱟᱹᱲ ᱠᱮᱫᱟ 2009 ᱠᱷᱚᱱ SSK ᱥᱠᱩᱞᱤᱧ ᱵᱷᱚᱨᱟᱣ ᱠᱮᱫᱟ᱾ SSK ᱫᱚ ᱪᱮᱫ? SSK ᱢᱟᱱᱮ ᱥᱚᱝᱡᱳᱜᱤ ᱥᱤᱠᱠᱷᱟ ᱠᱮᱱᱫᱨᱚ᱾ ᱥᱚᱨᱠᱟᱨᱮ ᱮᱢ ᱠᱟᱫᱟ ᱯᱨᱟᱛᱷᱚᱢᱤᱠ ᱵᱤᱵᱷᱟᱜᱽ ᱨᱮ ᱢᱟᱱᱮ 1 ᱠᱤᱞᱳᱢᱤᱴᱟᱨ ᱰᱤᱥᱴᱮᱱᱥ ᱨᱮ ᱢᱤᱫᱴᱮᱡ ᱥᱠᱩᱞ ᱦᱩᱭᱩᱜ ᱡᱳᱲᱟ᱾ LP school. LP school ᱦᱩᱭᱩᱜ ᱡᱳᱲᱟ᱾ ᱟᱨ ᱚᱸᱰᱮ ᱜᱮ ᱩᱱᱠᱩ ᱜᱤᱫᱽᱨᱟᱹ ᱠᱚ ᱪᱟᱞᱟᱜᱼᱟ᱾ ᱛᱚ LP school ᱢᱤᱫᱴᱮᱡ ᱰᱤᱥᱴᱮᱱᱥ, ᱟᱞᱮ ᱢᱟ 2 ᱠᱤᱞᱳᱢᱤᱴᱟᱨ, 5 ᱠᱤᱞᱳᱢᱤᱴᱟᱨ ᱠᱚ ᱪᱟᱞᱟᱜ ᱠᱟᱱ ᱛᱟᱞᱮᱭᱟ᱾ ᱛᱚ ᱟᱞᱮ ᱱᱚᱰᱮ ᱢᱤᱫᱴᱮᱡ ᱦᱚᱸ ᱪᱮᱫ ᱦᱚᱸ ᱵᱟᱹᱱᱩᱜ ᱛᱟᱞᱮᱭᱟ ᱥᱚᱨᱠᱟᱨ ᱵᱤᱵᱷᱟᱜᱽ ᱨᱮ ᱥᱠᱩᱞ ᱫᱚ᱾ ᱟᱫᱚ ᱚᱱᱟ ᱛᱮᱞᱮ ᱢᱮᱱᱫᱟ, ᱟᱯᱮ ᱴᱷᱮᱱ ᱞᱮ ᱨᱤᱠᱩᱭᱮᱥᱴᱚᱜ ᱠᱟᱱᱟ, ᱡᱮᱢᱚᱱ ᱥᱠᱩᱞ ᱫᱚ ᱦᱩᱭᱩᱜ ᱡᱮᱢᱚᱱ ᱢᱟ᱾ ᱥᱚᱨᱠᱟᱨ ᱴᱷᱮᱱ ᱯᱮ ᱱᱮᱦᱚᱨᱚᱜ ᱠᱟᱱᱟ᱾ ᱥᱚᱨᱠᱟᱨ ᱴᱷᱮᱱ ᱞᱮ ᱱᱮᱦᱚᱨᱚᱜ ᱠᱟᱱᱟ ᱱᱤᱭᱟᱹ ᱜᱮ᱾ ᱟᱨ ᱥᱚᱨᱠᱟᱨ ᱡᱮᱢᱚᱱᱮ ᱱᱚᱣᱟ ᱵᱮᱸᱜᱮᱫ ᱛᱟᱞᱮ ᱢᱟ᱾ ᱥᱚᱨᱠᱟᱨ ᱟᱨ ᱟᱥᱟᱢ ᱥᱚᱨᱠᱟᱨ ᱦᱤᱢᱚᱱᱛᱚ ᱵᱤᱥᱣᱟ ᱥᱚᱨᱢᱟ ᱞᱟᱹᱜᱤᱫ ᱛᱮ ᱟᱞᱮ ᱞᱮ